ᱜᱮ᱾ ᱤᱯᱤᱞ ᱤᱭᱩᱴᱤᱭᱩᱵᱽ ᱧᱮᱧᱮᱞᱤᱭᱟᱹ ᱡᱚᱛᱚ ᱜᱚ ᱵᱟᱵᱟ, ᱵᱚᱭᱦᱟ ᱢᱤᱥᱤ ᱠᱚ, ᱤᱯᱤᱞ ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱫᱟᱬᱟᱱ ᱰᱟᱦᱟᱨ ᱨᱮ ᱱᱚᱝᱠᱟᱱ ᱢᱤᱫᱴᱮᱱ ᱱᱚᱝᱠᱟᱱ ᱴᱷᱟᱶ ᱡᱟᱭᱜᱟ, ᱚᱱᱟ ᱫᱚ ᱵᱷᱟᱨᱚᱛ ᱫᱤᱥᱚᱢ ᱢᱮᱱ ᱜᱟᱱᱚᱜᱼᱟ, ᱤᱝᱨᱮᱡᱽ ᱟᱨ ᱡᱚᱢᱤᱱᱫᱟᱨ ᱠᱷᱚᱱ ᱯᱨᱚᱛᱷᱚᱢ ᱡᱟᱦᱟᱸ ᱦᱩᱞᱜᱟᱹᱨᱤᱭᱟᱹᱭ ᱛᱟᱦᱮᱸ ᱞᱮᱱᱟ, ᱵᱤᱨ ᱵᱟᱱᱴᱟᱭ ᱛᱟᱦᱮᱸ ᱞᱮᱱᱟ, ᱢᱤᱫᱴᱮᱱ ᱟᱵᱚᱨᱮᱱ ᱱᱚᱝᱠᱟᱱ ᱢᱟᱦᱟᱯᱩᱨᱩᱥ ᱡᱟᱦᱟᱸ ᱫᱚ ᱤᱛᱤᱦᱟᱥ ᱨᱮ ᱡᱟᱭᱜᱟ ᱵᱟᱠᱚ ᱮᱢᱟᱣᱟᱫᱮᱭᱟ᱾ ᱥᱤᱨᱤᱯ ᱟᱵᱚ ᱦᱚᱲ ᱟᱵᱚᱣᱟᱜ ᱢᱚᱱᱮ ᱡᱤᱣᱤ ᱠᱚᱲᱟᱢ ᱨᱮᱜᱮ ᱩᱱᱤ ᱥᱩᱛᱩᱜ ᱠᱟᱛᱮ ᱵᱚᱱ ᱫᱚᱦᱚ ᱠᱮᱫᱮᱭᱟ, ᱫᱤᱥᱟᱹ ᱠᱟᱛᱮ ᱵᱚᱱ ᱫᱚᱦᱚ ᱠᱮᱫᱮᱭᱟ, ᱟᱨ ᱩᱱᱤ ᱴᱷᱮᱱ ᱠᱷᱚᱱ ᱫᱟᱲᱮ ᱥᱚᱠᱛᱤ ᱧᱟᱢ ᱠᱟᱛᱮ ᱱᱚᱜᱼᱚᱭ ᱫᱤᱥᱚᱢ ᱨᱮ ᱵᱚᱱ ᱞᱟᱦᱟ ᱪᱟᱞᱟᱜ ᱠᱟᱱᱟ ᱟᱨ ᱵᱚᱱ ᱠᱟᱹᱢᱤ ᱤᱫᱤᱭᱮᱫᱟ᱾ ᱢᱮᱱᱠᱷᱟᱱ ᱡᱟᱦᱟᱸ ᱥᱟᱹᱦᱤ ᱤᱛᱤᱦᱟᱥ ᱦᱩᱭᱩᱜ ᱞᱮᱠ ᱠᱟᱱᱟ, ᱱᱟᱜᱟᱢ ᱦᱩᱭᱩᱜ ᱞᱮᱠ ᱠᱟᱱᱟ, ᱚᱱᱟ ᱱᱟᱜᱟᱢ ᱫᱚ ᱫᱤᱠᱩ ᱯᱩᱥᱤ ᱜᱟᱞᱟᱛ ᱚᱞ ᱠᱟᱛᱮ, ᱜᱟᱞᱟᱛ ᱤᱛᱤᱦᱟᱥ ᱚᱞ ᱠᱟᱛᱮ ᱥᱟᱢᱟᱝ ᱨᱮᱠᱚ ᱥᱚᱫᱚᱨ ᱠᱮᱫᱟ, ᱟᱨ ᱜᱟᱞᱟᱛ ᱡᱤᱱᱤᱥ ᱜᱮᱠᱚ ᱯᱟᱲᱦᱟᱣ ᱠᱮᱫ ᱵᱚᱱᱟ ᱟᱨ ᱚᱱᱟ ᱜᱮᱠᱚ ᱩᱫᱩᱜ ᱠᱮᱫᱟ᱾ ᱟᱫᱚ ᱚᱱᱠᱟ ᱞᱮᱠᱟᱛᱮ ᱟᱹᱰᱤ ᱫᱤᱱ ᱵᱚᱪᱷᱚᱨ ᱦᱟᱹᱵᱤᱡ ᱟᱫ ᱪᱟᱵᱟᱭᱮᱱᱟ ᱚᱱᱟ ᱠᱟᱹᱦᱱᱤ᱾ ᱟᱫᱚ ᱱᱟᱦᱟᱜ ᱱᱚᱣᱟ ᱡᱩᱜᱽ ᱨᱮ ᱯᱷᱤᱨ ᱛᱮ ᱟᱵᱚ ᱵᱚᱱ ᱪᱮᱥᱴᱟᱭᱮᱫᱟ, ᱠᱚᱲᱟᱢ ᱨᱮᱢᱟ ᱡᱤᱣᱤ ᱨᱮᱢᱟ ᱛᱟᱦᱮᱸ ᱞᱮᱱ ᱜᱮ, ᱢᱮᱱᱠᱷᱟᱱ ᱟᱭᱢᱟ ᱦᱚᱲ ᱱᱤᱭᱟᱹ ᱵᱟᱰᱟᱭ ᱵᱟᱹᱱᱩᱜᱼᱟ, ᱮᱠᱫᱚᱢ ᱜᱮ ᱵᱟᱰᱟᱭ ᱵᱟᱹᱱᱩᱜᱼᱟ ᱵᱚᱞᱮ ᱚᱠᱟ ᱦᱩᱭ ᱞᱮᱱᱟ, ᱚᱠᱟ ᱡᱟᱭᱜᱟ ᱠᱟᱱᱟ ᱟᱨ ᱪᱮᱫ ᱞᱮᱠᱟᱱ ᱡᱟᱭᱜᱟ ᱛᱟᱦᱮᱸ ᱞᱮᱱᱟ ᱟᱨ ᱪᱮᱫ ᱠᱚ ᱦᱩᱭ ᱞᱮᱱᱟ᱾ ᱟᱫᱚ ᱡᱟᱦᱟᱸᱭ ᱵᱤᱨ ᱵᱟᱱᱴᱟ ᱦᱩᱞᱜᱟᱹᱨᱤᱭᱟᱹ, ᱩᱱᱤ ᱫᱚ ᱦᱩᱭᱩᱜ ᱠᱟᱱᱟ ᱟᱵᱚᱨᱮᱱ ᱵᱟᱵᱟ ᱛᱤᱞᱠᱟᱹ ᱢᱟᱹᱡᱷᱤ, ᱡᱟᱦᱟᱸᱭ ᱫᱚᱠᱚ ᱢᱮᱛᱟᱭᱟ ᱛᱤᱞᱠᱟᱹ ᱢᱩᱨᱢᱩ᱾ ᱟᱫᱚ ᱱᱚᱣᱟ ᱴᱷᱟᱶ, ᱱᱚᱣᱟ ᱫᱚ ᱵᱷᱟᱜᱚᱞᱯᱩᱨ, ᱟᱨ ᱵᱷᱟᱜᱚᱞᱯᱩᱨ ᱨᱮᱱᱟᱜ ᱢᱮᱱ ᱪᱚᱠ ᱠᱟᱱᱟ, ᱱᱚᱣᱟ ᱠᱚ ᱢᱮᱛᱟᱜᱼᱟ ᱛᱤᱞᱠᱟᱹ ᱪᱚᱠ᱾ ᱱᱚᱣᱟ ᱫᱚ ᱮᱠᱫᱚᱢ ᱟᱹᱰᱤ ᱵᱮᱥᱴ ᱡᱟᱭᱜᱟ ᱠᱟᱱᱟ᱾ ᱛᱚ ᱥᱟᱣᱩᱱᱰ ᱠᱚᱯᱮ ᱟᱸᱡᱚᱢᱮᱫ ᱜᱮᱭᱟ, ᱱᱚᱰᱮ ᱫᱚ ᱛᱷᱚᱲᱟ ᱜᱟᱱ ᱦᱚᱸ ᱢᱟᱱᱮ ᱡᱟᱭᱜᱟ ᱵᱟᱹᱱᱩᱜᱼᱟ ᱛᱤᱸᱜᱩ ᱠᱟᱛᱮ, ᱤᱭᱟᱹ ᱠᱟᱛᱮ ᱥᱮ ᱦᱟᱱᱟ ᱱᱚᱣᱟ ᱜᱟᱞᱢᱟᱨᱟᱣ ᱞᱟᱹᱜᱤᱫ ᱦᱚᱸ᱾ ᱢᱮᱱᱠᱷᱟᱱ ᱮᱱ ᱨᱮᱦᱚᱸ ᱩᱫᱩᱜ ᱥᱚᱫᱚᱨ ᱦᱩᱭᱩᱜ ᱠᱟᱱᱟ ᱱᱚᱣᱟ ᱡᱟᱭᱜᱟ ᱜᱮ, ᱡᱚᱠᱷᱚᱱ ᱩᱱᱤ ᱤᱝᱨᱮᱡᱽ ᱥᱟᱛᱮ ᱞᱟᱹᱲᱦᱟᱹᱭ ᱞᱮᱱᱟ 1771 ᱠᱷᱚᱱ 1785 ᱦᱟᱹᱵᱤᱡ, 13 ᱵᱚᱪᱷᱚᱨ, ᱱᱩᱱᱟᱹᱜ ᱞᱟᱢᱵᱟ 13 ᱥᱟᱞ ᱦᱟᱹᱵᱤᱡ ᱚᱠᱚᱭᱴᱟᱜ ᱥᱚᱛᱚᱱᱛᱨᱚᱛᱟ ᱥᱮᱱᱟᱱᱤ ᱦᱚᱸ ᱵᱟᱠᱚ ᱞᱟᱹᱲᱦᱟᱹᱭ ᱠᱟᱱᱟ ᱤᱝᱨᱮᱡᱽ ᱟᱨ ᱢᱟᱦᱟᱡᱚᱱ ᱵᱤᱨᱩᱫᱽ ᱨᱮ᱾ ᱡᱚᱛᱚ ᱨᱚᱠᱚᱢ ᱵᱤᱨᱳᱫᱷ ᱠᱚ ᱫᱟᱵᱟᱣ ᱞᱮᱫᱟ ᱩᱱ ᱥᱚᱢᱚᱭ ᱤᱝᱨᱮᱡᱽ ᱟᱨ ᱱᱩᱠᱩ ᱢᱟᱦᱟᱡᱚᱱ᱾ ᱢᱮᱱᱠᱷᱟᱱ ᱱᱩᱭ ᱜᱮ ᱢᱤᱫᱴᱮᱱ ᱟᱵᱚᱨᱮᱱ ᱱᱚᱝᱠᱟᱱ ᱦᱩᱞᱜᱟᱹᱨᱤᱭᱟᱹ ᱛᱟᱦᱮᱸ ᱞᱮᱱᱟ, ᱡᱟᱦᱟᱸᱭ ᱟᱭᱟᱜ ᱫᱚᱢ ᱛᱮ ᱞᱟᱹᱲᱦᱟᱹᱭ ᱞᱮᱱᱟ ᱟᱨ ᱞᱚᱦᱟᱭ ᱦᱟᱛᱟᱣ ᱞᱮᱫᱟ ᱟᱨ ᱤᱝᱨᱮᱡᱤ ᱥᱮᱱᱟ ᱟᱭᱟᱜ ᱡᱤᱵᱚᱱ ᱨᱮ ᱯᱮ ᱯᱮ ᱫᱷᱟᱣ ᱮ ᱯᱚᱨᱟᱥᱛ ᱞᱮᱫ ᱠᱚᱣᱟ᱾ ᱱᱩᱭ ᱜᱮ ᱜᱩᱨᱤᱞᱟ ᱣᱟᱨ ᱡᱟᱦᱟᱸ ᱵᱚᱱ ᱢᱮᱛᱟᱜ ᱠᱟᱱᱟ, ᱞᱟᱹᱲᱦᱟᱹᱭ, ᱢᱟᱱᱮ ᱪᱩᱠᱩ ᱠᱟᱛᱮᱱ ᱮᱴᱮᱠ᱾ ᱟᱭᱢᱟ ᱦᱚᱲ ᱟᱭᱢᱟ ᱨᱚᱠᱚᱢ ᱠᱟᱛᱷᱟ ᱠᱚ ᱞᱟᱹᱭᱟ, ᱢᱮᱱᱠᱷᱟᱱ ᱱᱩᱭ ᱜᱮ ᱪᱮᱫ ᱟᱫ ᱠᱚ ᱛᱟᱦᱮᱱᱟ ᱤᱝᱨᱮᱡᱽ, ᱟᱨ ᱚᱱᱟ ᱛᱮᱜᱮ ᱤᱝᱨᱮᱡᱽ ᱠᱚ ᱦᱟᱨᱟᱜ ᱠᱟᱱ ᱛᱟᱦᱮᱱᱟ, ᱱᱩᱭ ᱴᱷᱮᱱ ᱤᱝᱨᱮᱡᱽ ᱵᱟᱠᱚ ᱫᱟᱲᱮᱜ ᱠᱟᱱ ᱛᱟᱦᱮᱱᱟ᱾ ᱱᱤᱭᱟᱹ ᱟᱹᱰᱤ ᱦᱟᱦᱟᱲᱟ ᱠᱟᱛᱷᱟ, ᱱᱚᱝᱠᱟᱱ ᱢᱤᱫᱴᱮᱱ ᱡᱚᱱᱚᱱᱟᱭᱚᱠ ᱟᱵᱚᱨᱮᱱ ᱛᱟᱦᱮᱸ ᱞᱮᱱᱟ, ᱱᱚᱝᱠᱟ ᱢᱤᱫᱴᱮᱱ ᱢᱟᱦᱟᱯᱩᱨᱩᱥ ᱮ ᱛᱟᱦᱮᱸ ᱞᱮᱱᱟ, ᱡᱟᱦᱟᱸᱭ ᱫᱚ ᱤᱝᱨᱮᱡᱟᱜ ᱜᱩᱞᱟᱢ ᱛᱤᱥ ᱜᱮ ᱵᱟᱭ ᱥᱣᱤᱠᱟᱨᱮᱫ ᱛᱟᱦᱮᱱᱟ, ᱡᱚᱢᱤᱱᱫᱟᱨᱟᱜ ᱜᱚᱞᱟᱢ ᱛᱤᱥ ᱜᱮ ᱵᱟᱭ ᱥᱤᱠᱟᱹᱨᱮᱫ ᱛᱟᱦᱮᱱᱟ᱾ ᱟᱨ ᱩᱱᱠᱩ ᱠᱷᱚᱱ ᱵᱤᱨᱳᱫᱷ ᱨᱮ ᱟᱵᱚ ᱦᱚᱲ ᱨᱮᱱ ᱥᱮᱱᱟ ᱛᱤᱸᱜᱩ ᱞᱮᱫ ᱠᱚᱣᱟ ᱚᱱᱟ ᱥᱚᱢᱚᱭ ᱨᱮ, ᱟᱨ ᱩᱱᱟᱹᱜ ᱫᱤᱱ ᱦᱟᱹᱵᱤᱡ ᱞᱟᱹᱲᱦᱟᱹᱭ ᱞᱮᱱᱟ᱾ ᱟᱫᱚ ᱠᱟᱹᱦᱱᱤ ᱡᱚᱠᱷᱚᱱ ᱩᱱᱤ ᱠᱞᱤᱵᱞᱮᱱᱰ ᱨᱟᱡᱽᱢᱟᱦᱟᱞ ᱮᱨᱤᱭᱟ ᱨᱮᱱ ᱠᱞᱤᱵᱞᱮᱱᱰ ᱠᱟᱞᱮᱠᱴᱚᱨ, ᱚᱱᱟ ᱥᱚᱢᱚᱭ ᱨᱮ ᱡᱟᱦᱟᱸ ᱤᱝᱨᱮᱡᱽ ᱠᱟᱞᱮᱠᱴᱚᱨ ᱛᱟᱦᱮᱸ ᱞᱮᱱᱟ, ᱩᱱᱤ ᱟᱹᱰᱤ ᱫᱚᱢᱚᱱ ᱱᱤᱛᱤ ᱛᱟᱦᱮᱸ ᱞᱮᱱᱟ ᱱᱚᱰᱮ, ᱟᱨ ᱡᱚᱢᱤᱱᱫᱟᱨᱟᱜ ᱫᱚᱢᱚᱱ ᱱᱤᱛᱤ ᱛᱟᱦᱮᱸ ᱞᱮᱱᱟ᱾ ᱟᱫᱚ ᱚᱱᱠᱟ ᱞᱮᱠᱟᱛᱮ ᱩᱱᱤ ᱢᱤᱫ ᱫᱤᱱ ᱨᱟᱸᱜᱟᱣ ᱛᱮ ᱩᱱᱤ ᱜᱚᱡ ᱞᱟᱹᱜᱤᱫ ᱢᱤᱫᱴᱟᱝ ᱛᱟᱞᱮ ᱫᱟᱨᱮ ᱨᱮ, ᱛᱤᱞᱚᱠᱯᱩᱨ ᱧᱩᱛᱩᱢᱟᱱᱟᱜ ᱢᱤᱫᱴᱟᱝ ᱛᱟᱞᱮ ᱫᱟᱨᱮ ᱨᱮ ᱫᱮᱡ ᱠᱟᱛᱮᱱ ᱛᱟᱦᱮᱸ ᱞᱮᱱᱟ᱾ ᱪᱤᱠᱟᱹᱛᱮ ᱚᱱᱟ ᱰᱟᱦᱟᱨ ᱛᱮᱜᱮ ᱠᱞᱤᱵᱞᱮᱱᱰ ᱥᱟᱫᱚᱢ ᱨᱮ ᱫᱮᱡ ᱠᱟᱛᱮ ᱦᱤᱡᱩᱜ ᱪᱟᱞᱟᱜ ᱠᱟᱱ ᱛᱟᱦᱮᱱᱟ᱾ ᱟᱫᱚ ᱡᱟᱱᱩᱣᱟᱨᱤ ᱢᱟᱹᱦᱱᱟᱹ ᱨᱮᱱᱟᱜ 1784 ᱥᱟᱞ ᱨᱮ ᱩᱱᱤ ᱛᱩᱧ ᱜᱚᱡ ᱞᱮᱫᱮᱭᱟ ᱛᱟᱞᱮ ᱫᱟᱨᱮ ᱪᱚᱴ ᱠᱷᱚᱱ᱾ ᱟᱫᱚ ᱩᱱᱤ ᱜᱚᱡ ᱠᱟᱛᱮ ᱢᱤᱫ ᱵᱚᱪᱷᱚᱨ ᱫᱤᱱ ᱩᱱᱤ ᱠᱚ ᱥᱮᱸᱫᱽᱨᱟ ᱞᱮᱫᱮᱭᱟ, ᱵᱟᱠᱚ ᱧᱟᱢ ᱞᱮᱫᱮᱭᱟ᱾ ᱟᱭᱢᱟ ᱫᱚᱢ ᱠᱚ ᱞᱟᱹᱲᱦᱟᱹᱭ ᱞᱮᱱᱟ, ᱮᱱ ᱨᱮᱦᱚᱸ ᱵᱟᱠᱚ ᱧᱟᱢ ᱞᱮᱫᱮᱭᱟ᱾ ᱟᱫᱚ ᱟᱹᱰᱤ ᱨᱚᱬᱱᱤᱛᱤ ᱠᱟᱛᱮ ᱩᱱᱤ ᱜᱷᱮᱨᱟᱣ ᱮᱥᱮᱫ ᱠᱟᱛᱮ ᱡᱚᱠᱷᱚᱱ ᱡᱟᱱᱩᱣᱟᱨᱤ 1785 ᱤᱥᱣᱤ ᱨᱮ ᱩᱱᱤ ᱠᱚ ᱥᱟᱵ ᱠᱮᱫᱮᱭᱟ, ᱛᱚ ᱚᱸᱰᱮ ᱠᱷᱚᱱ ᱯᱚᱱᱭᱟ ᱜᱷᱚᱲᱟ, ᱯᱚᱱᱭᱟ ᱥᱟᱫᱚᱢ ᱨᱮ ᱛᱚᱞ ᱠᱟᱛᱮ ᱚᱨ ᱟᱹᱜᱩ ᱞᱮᱫᱮᱭᱟ ᱠᱚ ᱱᱚᱣᱟ ᱵᱷᱟᱜᱚᱞᱯᱩᱨ ᱱᱚᱣᱟ ᱡᱟᱭᱜᱟ ᱨᱮ᱾ ᱟᱨ ᱱᱚᱰᱮ ᱜᱮ ᱵᱟᱝᱢᱟ ᱩᱱᱤ ᱱᱚᱜᱼᱚ ᱱᱚᱣᱟ ᱵᱟᱲᱮ ᱫᱟᱨᱮ ᱡᱟᱦᱟᱸ ᱧᱮᱞᱚᱜ ᱠᱟᱱ, ᱱᱚᱣᱟ ᱵᱟᱲᱮ ᱫᱟᱨᱮ ᱱᱚᱜᱼᱚᱭ ᱢᱚᱡᱽ ᱛᱮ ᱧᱮᱞ ᱛᱟᱵᱚᱱ ᱯᱮ, ᱱᱚᱝᱠᱟ ᱜᱮ ᱱᱚᱣᱟ ᱫᱚ ᱮᱴᱟᱜ ᱵᱟᱲᱮ ᱫᱟᱨᱮ ᱠᱟᱱᱟ, ᱢᱮᱱᱠᱷᱟᱱ ᱩᱱ ᱥᱚᱢᱚᱭ ᱦᱚᱸ ᱢᱤᱫᱴᱮᱱ ᱱᱚᱝᱠᱟ ᱜᱮ ᱟᱹᱰᱤ ᱞᱟᱹᱴᱩ ᱵᱟᱲᱮ ᱫᱟᱨᱮ ᱱᱚᱰᱮ ᱛᱟᱦᱮᱱ ᱠᱟᱱ ᱛᱟᱦᱮᱱᱟ᱾ ᱟᱨ ᱱᱚᱣᱟ ᱡᱟᱭᱜᱟ ᱨᱮ ᱩᱱᱤ 13 ᱡᱟᱱᱩᱣᱟᱨᱤ 1785 ᱤᱥᱣᱤ ᱨᱮ ᱯᱷᱟᱹᱥᱤ ᱠᱚ ᱮᱢᱟᱫᱮ ᱛᱟᱦᱮᱱᱟ᱾ ᱫᱤᱱ ᱫᱟᱦᱟᱲᱮ ᱠᱚ ᱯᱷᱟᱹᱥᱤ ᱞᱮᱫᱮᱭᱟ᱾ ᱟᱨ ᱯᱷᱟᱹᱥᱤ ᱨᱮᱱᱟᱜ ᱫᱚ ᱢᱤᱫᱴᱮᱡ ᱜᱮ ᱠᱟᱨᱚᱱ, ᱡᱮᱢᱚᱱ ᱟᱵᱚ ᱦᱚᱲ ᱥᱟᱱᱛᱟᱲ ᱦᱚᱯᱚᱱ ᱠᱚ ᱵᱚᱛᱚᱨᱚᱜ ᱤᱝᱨᱮᱡᱽ ᱴᱷᱮᱱ ᱟᱨ ᱡᱚᱢᱤᱱᱫᱟᱨ ᱴᱷᱮᱱ, ᱟᱨ ᱡᱮᱢᱚᱱ ᱱᱚᱝᱠᱟᱱᱟᱜ ᱦᱩᱞ ᱵᱟᱠᱚ ᱛᱤᱸᱜᱩᱭ ᱟᱨ ᱩᱱᱠᱩ ᱵᱤᱨᱳᱫᱷ ᱨᱮ ᱵᱟᱠᱚ ᱞᱟᱹᱲᱦᱟᱹᱭ ᱫᱟᱲᱮᱭᱟᱜᱼᱟ᱾ ᱟᱫᱚ ᱚᱱᱟ ᱤᱭᱟᱹᱛᱮ ᱥᱤᱨᱯ ᱦᱚᱲᱟᱜ ᱢᱚᱱᱮ ᱨᱮ ᱟᱛᱚᱝᱠ ᱯᱷᱮᱞᱟᱣ ᱞᱟᱹᱜᱤᱫ, ᱪᱤᱠᱟᱹᱛᱮ ᱟᱠᱚ ᱢᱟᱠᱚ ᱵᱚᱛᱚᱨᱚᱜ ᱠᱟᱱ ᱛᱟᱦᱮᱱ ᱜᱮ, ᱟᱫᱚ ᱟᱵᱚ ᱵᱚᱛᱚᱨ ᱦᱚᱪᱚ ᱞᱟᱹᱜᱤᱫ ᱵᱟᱵᱟ ᱛᱤᱞᱠᱟᱹ ᱢᱟᱹᱡᱷᱤ ᱱᱚᱣᱟ ᱵᱟᱲᱮ ᱫᱟᱨᱮ ᱨᱮᱠᱚ ᱯᱷᱟᱹᱥᱤ ᱞᱮᱫᱮᱭᱟ᱾ ᱟᱨ ᱱᱚᱣᱟ ᱡᱟᱭᱜᱟ ᱨᱮᱜᱮ ᱱᱚᱰᱮ ᱜᱮ ᱩᱱᱤ ᱠᱚ ᱛᱚᱯᱟ ᱞᱮᱫᱮᱭᱟ᱾ ᱟᱫᱚ ᱚᱱᱟ ᱛᱚᱯᱟ ᱡᱟᱭᱜᱟ ᱫᱚ ᱵᱟᱝ ᱧᱮᱞᱚᱜ ᱠᱟᱱᱟ, ᱚᱱᱟ ᱫᱚ ᱱᱚᱜᱼᱚᱭ ᱱᱟᱣᱟ ᱠᱟᱹᱢᱤ ᱟᱨᱦᱚᱸ ᱨᱟᱠᱟᱵ ᱛᱮ ᱚᱱᱟ ᱫᱚ ᱞᱟᱛᱟᱨ ᱟᱠᱟᱱᱟ᱾ ᱢᱮᱱᱠᱷᱟᱱ ᱟᱵᱚ ᱥᱟᱶᱛᱮ ᱟᱨ ᱢᱤᱫᱴᱟᱝ ᱚᱱᱚᱞᱤᱭᱟᱹ ᱢᱟᱱᱚᱛᱟᱱ ᱫᱷᱟᱹᱨᱩ ᱢᱩᱨᱢᱩ ᱥᱚᱸᱜᱮ ᱨᱮ ᱢᱮᱱᱟᱭᱟ᱾ ᱱᱩᱭ ᱦᱚᱸ ᱱᱚᱣᱟ ᱵᱚᱸᱥᱤ ᱵᱤᱦᱟᱨ, ᱱᱚᱣᱟ ᱟᱹᱰᱤ ᱡᱟᱯᱟᱜ ᱨᱮᱱ ᱚᱲᱟᱜ ᱰᱤᱸᱰᱟᱹ ᱛᱟᱭ ᱫᱚ᱾ ᱟᱨ ᱱᱚᱣᱟ ᱵᱷᱟᱜᱚᱞᱯᱩᱨ, ᱱᱚᱣᱟ ᱡᱟᱦᱟᱸ ᱡᱚᱣᱟᱦᱚᱨᱞᱟᱞ ᱱᱮᱦᱨᱩ ᱢᱮᱰᱤᱠᱮᱞ ᱠᱚᱞᱮᱡᱽ ᱢᱮᱱᱟᱜᱼᱟ, ᱱᱚᱰᱮ ᱟᱹᱰᱤ ᱫᱤᱱ ᱦᱟᱹᱵᱤᱡ ᱟᱭᱟᱜ ᱥᱮᱵᱟᱭ ᱮᱢ ᱟᱠᱟᱫ, ᱪᱟᱹᱠᱨᱤ ᱟᱠᱟᱫ᱾ ᱟᱫᱚ ᱩᱱᱤ ᱜᱮᱵᱚᱱ ᱠᱩᱞᱤᱭᱮᱭᱟ, ᱢᱟᱱᱚᱛᱟᱱ, ᱟᱢ ᱟᱢᱟᱜ ᱢᱮᱫ ᱛᱮ ᱟᱨ ᱩᱱ ᱥᱚᱢᱚᱭ ᱦᱟᱯᱲᱟᱢ ᱠᱚ ᱢᱟᱱᱮ ᱢᱚᱪᱟᱛᱮ ᱟᱢ ᱪᱮᱫ ᱮᱢ ᱟᱸᱡᱚᱢ ᱞᱮᱫᱟ ᱟᱨ ᱪᱮᱫ ᱞᱮᱠᱟᱢ ᱞᱟᱹᱭ ᱛᱟᱵᱚᱱᱟ? ᱟᱫᱚ ᱧᱮᱞᱟᱵᱚᱱ, ᱮᱛᱚᱦᱚᱵ ᱨᱮᱫᱚ ᱵᱟᱨᱭᱟ ᱥᱴᱮᱪᱩ ᱥᱮᱱ ᱞᱮᱱᱟ, ᱢᱤᱫ ᱵᱷᱟᱜᱚᱞᱯᱩᱨ ᱠᱷᱚᱱ ᱟᱨ ᱢᱤᱫ ᱨᱟᱸᱪᱤ ᱠᱷᱚᱱ᱾ ᱟᱪᱪᱷᱟ᱾ ᱟᱫᱚ ᱫᱷᱟᱱᱟᱭ ᱠᱤᱥᱠᱩ ᱧᱩᱛᱩᱢᱟᱱ ᱢᱤᱫᱴᱮᱱ ᱦᱚᱲᱮ ᱛᱟᱦᱮᱸ ᱞᱮᱱᱟ ᱟᱨ ᱢᱤᱫᱴᱮᱱ ᱞᱟᱞ ᱥᱚᱨᱮᱱ᱾ ᱫᱷᱟᱱᱟᱭ ᱠᱤᱥᱠᱩ ᱫᱚ ᱴᱮᱞᱤᱯᱷᱳᱱ SDO ᱛᱟᱦᱮᱸ ᱠᱟᱱᱟ ᱟᱨ ᱞᱟᱞ ᱥᱚᱨᱮᱱ ᱫᱚ ᱢᱮᱰᱤᱠᱮᱞ ᱠᱚᱞᱮᱡᱽ ᱠᱷᱚᱱ ᱜᱮ᱾ ᱟᱫᱚ ᱱᱩᱠᱤᱱ ᱫᱚ ᱟᱹᱰᱤ ᱜᱟᱛᱮ ᱠᱤᱱ ᱛᱟᱦᱮᱸ ᱠᱟᱱᱟ᱾ ᱟᱪᱪᱷᱟ᱾ ᱟᱫᱚ ᱩᱱᱠᱤᱱ ᱜᱮ ᱪᱤᱛᱟᱹᱨ ᱵᱮᱱᱟᱣ ᱠᱟᱛᱮ ᱠᱤᱱ ᱠᱩᱞ ᱞᱮᱫᱟ ᱫᱤᱞᱞᱤ᱾ ᱟᱫᱚ ᱚᱸᱰᱮ ᱠᱷᱚᱡ ᱵᱚᱞᱮ ᱵᱷᱟᱜᱚᱞᱯᱩᱨ ᱞᱟᱹᱜᱤᱫ ᱫᱚ ᱛᱤᱞᱠᱟ ᱢᱟᱹᱡᱷᱤ, ᱚᱠᱟ ᱫᱚ ᱫᱷᱟᱱᱟᱭ ᱠᱤᱥᱠᱩ ᱪᱤᱛᱟᱹᱨ ᱮ ᱵᱷᱮᱡᱟ ᱞᱮᱫ, ᱚᱱᱟᱜᱮ ᱢᱟᱱᱭᱚ ᱫᱚ ᱦᱩᱭᱱᱟ᱾ ᱟᱪᱪᱷᱟ᱾ ᱟᱨ ᱨᱟᱸᱪᱤ ᱨᱮᱫᱚ ᱵᱤᱨᱥᱟ ᱢᱩᱱᱰᱟ ᱞᱟᱹᱜᱤᱫ ᱦᱩᱭᱱᱟ᱾ ᱟᱫᱚ ᱚᱠᱟ ᱫᱚ ᱱᱤᱛᱚᱜ ᱪᱚᱠ ᱨᱮᱵᱚᱱ ᱧᱮᱞᱮ ᱠᱟᱱ ᱛᱤᱞᱠᱟ ᱢᱟᱹᱡᱷᱤ ᱥᱴᱮᱪᱩ, ᱯᱟᱹᱦᱤᱞ ᱫᱚ ᱪᱚᱠ ᱨᱮᱫᱚ ᱵᱟᱭ ᱛᱟᱦᱮᱸ ᱠᱟᱱᱟ᱾ ᱟᱪᱪᱷᱟ᱾ ᱛᱮ ᱥᱟᱭᱤᱰ ᱨᱮᱭ ᱛᱟᱦᱮᱸ ᱠᱟᱱᱟ᱾ ᱟᱪᱪᱷᱟ᱾ ᱚᱸᱰᱮ ᱯᱮᱴᱨᱳᱞ ᱴᱟᱝᱠᱤ ᱦᱚᱸ ᱛᱟᱦᱮᱸ ᱠᱟᱱᱟ᱾ ᱯᱨᱚᱵᱷᱟᱛ ᱯᱮᱴᱨᱳᱞ ᱴᱟᱝᱠᱤ ᱛᱟᱦᱮᱸ ᱠᱟᱱᱟ ᱯᱩᱨᱩᱵ ᱥᱟᱭᱤᱰ ᱨᱮ, ᱪᱚᱠ ᱠᱷᱚᱱ ᱯᱩᱨᱩᱵ ᱥᱟᱭᱤᱰ ᱨᱮ᱾ ᱟᱫᱚ ᱚᱸᱰᱮ ᱫᱚ ᱚᱱᱟ ᱠᱚ ᱢᱮᱱᱟ, ᱦᱚᱨ ᱛᱮ ᱪᱟᱞᱟᱜ ᱦᱤᱡᱩᱜ ᱦᱚᱲ ᱦᱚᱸ ᱠᱚᱪᱟ ᱧᱚᱜ ᱜᱮ ᱛᱟᱦᱮᱸ ᱠᱟᱱᱟ᱾ ᱛᱚ ᱨᱟᱪᱟ ᱛᱮᱦᱚᱸ ᱮᱠᱟᱞ ᱠᱚ ᱨᱟᱪᱟ ᱛᱮᱣᱟᱭ ᱠᱟᱱ ᱛᱟᱦᱮᱸ᱾ ᱟᱫᱚ ᱟᱞᱮ ᱞᱮ ᱦᱩᱫᱤᱥ ᱠᱮᱫᱟ, ᱚᱱᱟ ᱚᱠᱛᱚ ᱛᱟᱦᱮᱱᱟ ᱥᱤᱛᱟᱨᱟᱢ ᱵᱮᱥᱨᱟ, ᱩᱱᱤ ᱦᱚᱸ ᱴᱮᱞᱤᱯᱷᱳᱱ ᱮᱠᱥᱪᱮᱧᱡᱽ ᱨᱮᱭ ᱛᱟᱦᱮᱸ ᱠᱟᱱᱟ᱾ ᱟᱨ ᱠᱚ ᱟᱨ ᱟᱞᱮ ᱪᱟᱹᱠᱨᱤ ᱠᱚᱲᱟ ᱠᱚ ᱵᱷᱟᱜᱚᱞᱯᱩᱨ ᱨᱮ, ᱚᱱᱟ ᱡᱚᱠᱷᱚᱡ ᱫᱚ ᱛᱷᱚᱲᱟ ᱮᱠᱛᱟ ᱧᱚᱜ ᱜᱮᱞᱮ ᱛᱟᱦᱮᱸ ᱠᱟᱱᱟ᱾ ᱟᱫᱚ ᱚᱱᱟ ᱜᱟᱝᱜᱟ ᱯᱩᱞ ᱛᱩᱞᱚᱜ ᱠᱟᱱ ᱛᱟᱦᱮᱱᱟ ᱩᱱ ᱥᱚᱢᱚᱭ ᱨᱮ, ᱚᱱᱟ ᱞᱟᱹᱴᱩ ᱜᱟᱹᱰᱤ, ᱠᱨᱟᱱ ᱜᱟᱹᱰᱤ, ᱚᱱᱟ ᱛᱮ ᱱᱩᱭ ᱫᱚ ᱱᱚᱣᱟ ᱪᱚᱠ ᱞᱮ ᱟᱹᱜᱩ ᱠᱮᱫᱮᱭᱟ᱾ ᱟᱪᱪᱷᱟ᱾ ᱚᱱᱟ ᱞᱟᱹᱜᱤᱫ ᱵᱟᱨ ᱯᱮ ᱧᱤᱫᱟᱹ ᱱᱚᱰᱮ ᱜᱤᱛᱤᱡ ᱦᱩᱭ ᱞᱮᱱ ᱛᱟᱞᱮᱭᱟ᱾ ᱟᱪᱪᱷᱟ, ᱩᱱ ᱥᱚᱢᱚᱭ᱾ ᱟᱫᱚ ᱯᱟᱹᱦᱤᱞ ᱫᱚ ᱠᱟᱭᱞᱟᱥ ᱯᱚᱱᱰᱤᱛ ᱧᱩᱛᱩᱢᱟᱱᱤᱡ ᱢᱮᱰᱤᱠᱮᱞ ᱠᱚᱞᱮᱡᱽ ᱟᱱᱟᱴᱚᱢᱤ ᱰᱤᱯᱟᱨᱴᱢᱮᱱᱴ ᱨᱮᱱ ᱩᱱᱤ ᱦᱟᱥᱟ ᱨᱮᱱ ᱪᱤᱛᱟᱹᱨᱮ ᱵᱮᱱᱟᱣ ᱞᱮᱫᱮᱭᱟ᱾ ᱟᱪᱪᱷᱟ, ᱟᱪᱪᱷᱟ᱾ ᱤᱱᱟᱹ ᱵᱟᱫ ᱠᱩᱪ ᱫᱤᱱ ᱮ ᱛᱟᱦᱮᱸᱭᱮᱱᱟ᱾ ᱛᱚ ᱦᱟᱥᱟ ᱨᱮᱱ ᱪᱤᱛᱟᱹᱨ ᱫᱚ ᱛᱤᱱᱟᱹᱜ ᱫᱤᱱ ᱮ ᱛᱟᱦᱮᱸᱱᱟ? ᱠᱚ ᱢᱮᱱᱟ ᱫᱟᱜ ᱛᱮᱦᱚᱸ ᱩᱱᱤ ᱫᱚᱭ ᱤᱭᱟᱹᱜ ᱠᱟᱱᱟ, ᱮᱱᱛᱮ ᱵᱟᱹᱭ ᱵᱟᱹᱭ ᱛᱮ ᱢᱩᱴᱷᱟᱹᱱ ᱪᱟᱵᱟᱜ ᱠᱟᱱ ᱛᱟᱭᱟ, ᱞᱮᱜ ᱠᱟᱱᱟ᱾ ᱯᱚᱦᱚᱭ ᱪᱟᱵᱟᱜᱼᱟᱭ, ᱦᱮᱸ᱾ ᱟᱫᱚ ᱠᱚ ᱢᱮᱱ ᱠᱮᱫ, "ᱵᱟᱝ, ᱤᱭᱟᱹ ᱨᱮᱱ ᱵᱚᱱ ᱵᱮᱱᱟᱣᱟ, ᱫᱷᱤᱨᱤ ᱨᱮᱱ᱾" ᱦᱮᱸ᱾ ᱟᱫᱚ ᱚᱱᱟ ᱫᱷᱤᱨᱤ ᱨᱮᱱ ᱦᱚᱸ ᱤᱱᱟᱹ ᱵᱟᱫ ᱟᱞᱮ ᱨᱮᱱ ᱥᱤᱢᱮᱱᱴᱮᱰ, ᱦᱮᱸ, ᱥᱤᱢᱮᱱᱴᱮᱰ ᱚᱱᱟ ᱤᱭᱟᱹ ᱪᱷᱳᱴᱟ ᱜᱤᱴᱤ᱾ ᱟᱪᱪᱷᱟ᱾ ᱢᱟᱹᱦᱤᱱ ᱜᱤᱴᱤ ᱟᱨ ᱥᱤᱢᱮᱱᱴ ᱨᱮ ᱚᱱᱟ ᱢᱤᱞᱟᱹᱣ ᱠᱟᱛᱮ ᱩᱱᱤ ᱦᱚᱸ ᱟᱞᱮ ᱨᱮᱱ ᱟᱨᱴᱤᱥᱴ ᱮ ᱛᱟᱦᱮᱸ ᱠᱟᱱᱟ ᱢᱮᱰᱤᱠᱮᱞ ᱠᱚᱞᱮᱡᱽ ᱨᱮ, ᱩᱱᱤ ᱫᱚ ᱤᱱᱫᱨᱚᱫᱮᱵ ᱥᱤᱝ ᱠᱚ ᱢᱮᱛᱟᱭ ᱠᱟᱱᱟ᱾ ᱟᱪᱪᱷᱟ, ᱟᱪᱪᱷᱟ᱾ ᱩᱱᱤ ᱵᱮᱱᱟᱣ ᱞᱮᱫᱮᱭᱟ᱾ ᱟᱨ ᱱᱚᱜᱼᱚᱭ ᱵᱚᱱ ᱧᱮᱞᱟ ᱱᱤᱛᱚᱜ ᱟᱨᱦᱚᱸ ᱠᱟᱸᱥ ᱨᱮᱱ, ᱠᱟᱸᱥᱟ ᱨᱮᱱ ᱠᱚ ᱵᱮᱱᱟᱣ ᱠᱟᱫᱮᱭᱟ᱾ ᱟᱫᱚ ᱩᱱᱤ ᱢᱟᱨᱮ ᱢᱩᱨᱛᱤ ᱫᱚ ᱱᱚᱜᱼᱚᱭ ᱱᱚᱰᱮ ᱱᱟᱦᱟᱜ ᱛᱟᱭᱚᱢ ᱨᱮ, ᱚᱸᱰᱮ ᱦᱚᱸ ᱱᱚᱜᱼᱚᱭ ᱦᱟᱹᱨᱭᱟᱹᱲ ᱠᱤᱪᱨᱤᱡ ᱛᱮᱠᱚ ᱩᱭᱩ ᱠᱟᱫᱮ, ᱩᱱᱤ ᱫᱚᱠᱚ ᱜᱮᱫ ᱚᱪᱚᱜ ᱠᱮᱫᱮᱭᱟ᱾ ᱟᱪᱪᱷᱟ, ᱟᱪᱪᱷᱟ᱾ ᱟᱨ ᱚᱨᱤᱡᱤᱱᱟᱞ ᱚᱠᱟ ᱤᱭᱟᱹ ᱨᱮᱱᱮ ᱛᱟᱦᱮᱸ ᱠᱟᱱ, ᱜᱤᱴᱤ ᱨᱮᱱ᱾ ᱟᱨ ᱱᱤᱛ ᱫᱚ ᱠᱟᱸᱥᱟ ᱨᱮᱱ ᱠᱚ ᱵᱮᱱᱟᱣ ᱠᱟᱫᱮᱭᱟ᱾ ᱟᱪᱪᱷᱟ᱾ ᱛᱚ ᱱᱚᱰᱮ ᱯᱟᱨᱫᱟ ᱢᱮᱱᱟᱜ ᱛᱮ ᱱᱚᱜᱼᱚ ᱱᱚᱛᱮ ᱵᱚᱱ ᱦᱮᱡ ᱜᱚᱫᱚᱜᱼᱟ ᱱᱟᱥᱮᱭᱟᱜ᱾ ᱦᱚᱸ᱾ ᱟᱫᱚ ᱛᱷᱚᱲᱟ ᱩᱱᱠᱩ ᱦᱚᱸᱵᱚᱱ ᱩᱫᱩᱜ ᱟᱠᱚᱣᱟ᱾ ᱦᱮᱸ᱾ ᱟᱫᱚ ᱱᱚᱜᱼᱚᱭ ᱡᱟᱦᱟᱸᱭ ᱞᱟᱹᱭᱮᱫ ᱛᱟᱵᱚᱱ ᱢᱟᱱᱚᱛᱟᱱ, ᱡᱟᱦᱟᱸ ᱦᱟᱸᱰᱮ ᱧᱮᱞᱚᱜ ᱠᱟᱱ, ᱦᱮᱸ᱾ ᱢᱚᱦᱚᱨᱥᱤ, ᱦᱳᱭ, ᱦᱟᱱᱟ ᱢᱤᱦᱤ ᱟᱥᱨᱚᱢ᱾ ᱦᱮᱸ, ᱦᱮᱸ᱾ ᱢᱤᱦᱤ ᱟᱥᱨᱚᱢ᱾ ᱚᱸᱰᱮᱭ ᱛᱟᱦᱮᱸ ᱠᱟᱱᱟ ᱦᱟᱱᱮ ᱯᱟᱹᱦᱤᱞ ᱥᱴᱚᱯ ᱞᱮᱠᱟ ᱫᱚ᱾ ᱡᱟᱦᱟᱸ ᱡᱷᱟᱹᱞ ᱠᱷᱚᱱ ᱵᱚᱱ ᱧᱮᱞ ᱧᱟᱢ ᱮᱫᱟ, ᱟᱨ ᱚᱸᱰᱮ ᱜᱮ ᱞᱟᱦᱟ ᱢᱩᱨᱛᱤ ᱥᱴᱮᱪᱩ ᱫᱚ ᱛᱟᱦᱮᱸ ᱞᱮᱱᱟ᱾ ᱚᱸᱰᱮ ᱜᱮᱭ ᱛᱟᱦᱮᱸ ᱠᱟᱱᱟ᱾ ᱦᱮᱸ, ᱟᱫᱚ ᱱᱚᱰᱮ ᱴᱨᱟᱯᱷᱤᱠ ᱨᱮᱱᱟᱜ ᱵᱮᱵᱚᱥᱛᱷᱟ ᱟᱨ ᱠᱚ ᱥᱟᱥᱚᱱ ᱯᱨᱚᱥᱟᱥᱚᱱ ᱨᱮᱱᱟᱜ, ᱢᱟᱱᱮ ᱨᱩᱞ ᱦᱤᱥᱟᱹᱵ ᱱᱤᱭᱚᱢ ᱛᱮ ᱚᱸᱰᱮ ᱠᱷᱚᱡ ᱫᱚ ᱩᱱᱤ ᱚᱪᱚᱜ ᱦᱩᱭᱱᱟ᱾ ᱚᱪᱚᱜ ᱦᱩᱭᱱᱟ᱾ ᱦᱮᱸ, ᱟᱫᱚ ᱚᱸᱰᱮ ᱫᱚ ᱱᱩᱭ ᱢᱩᱨᱛᱤ ᱛᱟᱦᱮᱸ ᱞᱮᱱᱟ᱾ ᱦᱳᱭ, ᱱᱩᱭ ᱢᱩᱨᱛᱤ᱾ ᱟᱪᱪᱷᱟ, ᱱᱩᱭ ᱢᱩᱨᱛᱤ ᱛᱟᱦᱮᱸ ᱞᱮᱱᱟ᱾ ᱱᱩᱭ ᱦᱟᱥᱟ ᱨᱮᱱ ᱫᱚ ᱵᱟᱝ, ᱱᱩᱭ ᱟᱨ ᱢᱩᱨᱛᱤ᱾ ᱦᱟᱥᱟ ᱨᱮᱱ ᱫᱚ ᱚᱠᱟ ᱴᱷᱮᱡ ᱯᱮ ᱵᱟᱹᱭᱥᱟᱹᱣ ᱞᱮᱫᱮᱭᱟ? ᱚᱸᱰᱮ ᱜᱮ᱾ ᱟᱨ ᱩᱱᱤ ᱦᱚᱸ ᱚᱸᱰᱮ ᱜᱮ ᱛᱟᱦᱮᱸ ᱞᱮᱱᱟ᱾ ᱟᱫᱚ ᱱᱚᱣᱟ ᱦᱟᱥᱟ ᱨᱮᱱ ᱯᱨᱚᱛᱷᱚᱢ ᱢᱩᱨᱛᱤ ᱡᱚᱠᱷᱚᱱ ᱚᱸᱰᱮ ᱢᱩᱴᱷᱟᱹᱱ ᱵᱟᱹᱭᱥᱟᱹᱣ ᱦᱩᱭ ᱞᱮᱱᱟ, ᱚᱱᱟ ᱢᱚᱴᱟᱢᱩᱴᱤ ᱚᱠᱟ ᱵᱚᱪᱷᱚᱨ, ᱚᱠᱟ ᱥᱮᱨᱢᱟ ᱛᱟᱦᱮᱸ ᱞᱮᱱᱟ? ᱤᱱᱟᱹ ᱢᱚᱴᱟᱢᱩᱴᱤ 75 ᱜᱟᱱ ᱨᱮ ᱯᱟᱥᱮᱡ᱾ ᱢᱟᱱᱮ 1975 ᱢᱮᱰᱤᱠᱮᱞ ᱜᱟᱱ ᱨᱮ ᱠᱚᱞᱮᱡᱽ 1970 ᱨᱮ ᱠᱷᱩᱞᱟᱹᱣ ᱠᱮᱫᱟ᱾ ᱟᱪᱪᱷᱟ, ᱟᱪᱪᱷᱟ, ᱟᱪᱪᱷᱟ᱾ ᱨᱟᱱᱤᱝ ᱨᱮ ᱦᱮᱡ ᱮᱱᱟ᱾ ᱦᱮᱸ, ᱦᱮᱸ, ᱦᱮᱸ᱾ ᱟᱨ ᱱᱩᱠᱩ ᱠᱚ ᱧᱟᱯᱟᱢ ᱥᱚᱨᱮᱱ ᱚᱠᱟ ᱫᱚᱧ ᱢᱮᱱ ᱠᱮᱫ ᱞᱟᱞ ᱥᱚᱨᱮᱱ, ᱦᱮᱸ, ᱦᱮᱸ᱾ ᱩᱱᱤ ᱦᱚᱸ ᱡᱚᱭᱮᱱ ᱠᱟᱜ, ᱩᱱᱤ ᱫᱚ 1970 ᱠᱷᱚᱡ, ᱟᱪᱪᱷᱟ, ᱢᱟᱱᱮ ᱟᱪᱪᱷᱟ᱾ ᱮᱛᱚᱦᱚᱵ ᱛᱤᱥ ᱢᱮᱰᱤᱠᱮᱞ ᱠᱚᱞᱮᱡᱽ ᱠᱷᱩᱞᱟᱹᱣ ᱮᱱᱟ, ᱩᱱ ᱠᱷᱚᱡ ᱪᱟᱹᱠᱨᱤ ᱨᱮᱭ ᱛᱟᱦᱮᱸ ᱠᱟᱱᱟ᱾ ᱟᱪᱪᱷᱟ, ᱟᱪᱪᱷᱟ᱾ ᱟᱨ ᱫᱷᱟᱱᱟᱭ ᱠᱤᱥᱠᱩ ᱫᱚ ᱟᱨᱦᱚᱸ ᱩᱱᱤ ᱫᱚ ᱚᱱᱟ ᱞᱟᱦᱟ ᱠᱷᱚᱱᱮ ᱛᱟᱦᱮᱸ ᱠᱟᱱᱟ᱾ ᱦᱮᱸ᱾ ᱦᱮᱸ᱾ ᱟᱫᱚ ᱩᱱᱤ ᱫᱚ ᱟᱹᱰᱤ ᱜᱟᱹᱠᱷᱩᱲᱤᱭᱟᱹᱭ ᱛᱟᱦᱮᱸ ᱠᱟᱱᱟ᱾ ᱯᱷᱚᱨᱮᱱ ᱨᱤᱴᱟᱨᱱ ᱦᱚᱲᱮ ᱛᱟᱦᱮᱸ ᱠᱟᱱᱟ᱾ ᱟᱵᱚ ᱦᱚᱲ ᱦᱚᱯᱚᱱᱟᱜ ᱟᱹᱱ ᱠᱟᱹᱱᱩᱱ ᱟᱹᱰᱤ ᱵᱟᱲᱟᱭ ᱠᱟᱱ ᱛᱟᱦᱮᱸ᱾ ᱵᱟᱲᱟᱭ ᱠᱟᱱ ᱛᱟᱦᱮᱸ᱾ ᱦᱮᱸ ᱜᱮ᱾ ᱦᱮᱸ, ᱟᱫᱚ ᱱᱚᱜᱼᱚᱭ ᱚᱱᱟ ᱡᱟᱭᱜᱟ ᱮᱛᱚᱦᱚᱵ ᱡᱟᱦᱟᱸ ᱫᱚ ᱦᱟᱥᱟ ᱨᱮᱱ ᱢᱩᱨᱛᱤ ᱱᱚᱰᱮ ᱠᱚ ᱵᱟᱹᱭᱥᱟᱹᱣ ᱞᱮᱫᱮᱭᱟ᱾ ᱤᱱᱟᱹ ᱤᱥᱠᱮ ᱵᱟᱫ ᱚᱱᱟ ᱥᱤᱢᱮᱱᱴᱮᱰ, ᱦᱮᱸ, ᱚᱱᱟ ᱢᱩᱨᱛᱤ ᱦᱚᱸ ᱚᱸᱰᱮ ᱜᱮ ᱛᱟᱦᱮᱸ ᱞᱮᱱᱟ᱾ ᱚᱸᱰᱮ ᱠᱷᱚᱱ ᱠᱩᱪ ᱴᱨᱟᱯᱷᱤᱠ ᱱᱤᱭᱚᱢ ᱚᱱᱩᱥᱟᱨ ᱛᱮ ᱚᱸᱰᱮ ᱠᱷᱚᱱ ᱚᱪᱚᱜ ᱠᱟᱛᱮ, ᱦᱮᱸ᱾ ᱱᱚᱣᱟ ᱢᱮᱱ ᱪᱚᱠ ᱡᱟᱦᱟᱸ ᱱᱤᱛᱚᱜ ᱫᱚ ᱱᱚᱜᱼᱚ ᱱᱚᱛᱮ ᱵᱚᱱ ᱧᱮᱞ ᱧᱟᱢᱟ᱾ ᱦᱮᱸ, ᱱᱚᱰᱮ ᱯᱟᱨᱫᱟ ᱠᱚ ᱞᱟᱜᱟᱣ ᱠᱟᱫᱟ᱾ ᱦᱮᱸ, ᱱᱚᱰᱮ ᱯᱟᱨᱫᱟ ᱱᱚᱣᱟ ᱵᱷᱟᱹᱜᱤ ᱤᱭᱟᱹᱛᱮ ᱵᱟᱝ ᱧᱮᱞᱚᱜ ᱠᱟᱱᱟ᱾ ᱦᱳᱭ, ᱟᱫᱚ ᱢᱮᱱᱠᱷᱟᱱ ᱛᱷᱚᱲᱟ ᱚᱱᱟ ᱵᱚᱱ ᱵᱮᱸᱜᱮᱫ ᱧᱚᱜᱼᱟ᱾ ᱦᱮᱸ, ᱱᱤᱛ ᱫᱚ ᱱᱚᱜᱼᱚᱭ ᱵᱚᱱ ᱧᱮᱞ ᱧᱟᱢᱟ ᱚᱱᱟ ᱢᱩᱨᱛᱤ ᱢᱩᱴᱷᱟᱹᱱ ᱱᱚᱜᱼᱚ ᱱᱚᱰᱮ᱾ ᱦᱮᱸ, ᱦᱮᱸ᱾ ᱵᱟᱵᱟ ᱛᱤᱞᱠᱟᱹ ᱢᱟᱹᱡᱷᱤ᱾ ᱦᱮᱸ᱾ ᱱᱚᱣᱟ ᱜᱮ ᱪᱚᱠ ᱦᱩᱭᱱᱟ ᱱᱤᱛ ᱫᱚ᱾ ᱦᱮᱸ᱾ ᱟᱨ ᱟᱹᱰᱤ ᱵᱮᱥᱛ ᱡᱟᱭᱜᱟ ᱠᱟᱱᱟ, ᱦᱮᱸ, ᱟᱹᱰᱤ ᱜᱮ ᱵᱷᱤᱲ ᱵᱷᱟᱲ᱾ ᱦᱮᱸ᱾ ᱱᱚᱰᱮ ᱫᱚ ᱡᱟᱭᱜᱟ ᱦᱚᱸ ᱛᱤᱸᱜᱩ ᱨᱮᱱᱟᱜ ᱵᱟᱝ ᱛᱟᱦᱮᱱᱟ, ᱥᱟᱨᱟᱫᱤᱱ ᱦᱚᱲ ᱫᱤᱱ ᱨᱟᱛ ᱮᱠᱫᱚᱢ ᱦᱤᱡᱩᱜ ᱪᱟᱞᱟᱜ ᱛᱮᱜᱮ ᱠᱚ ᱛᱟᱦᱮᱱᱟ᱾ ᱴᱨᱟᱯᱷᱤᱠ ᱨᱮᱭᱟᱜ ᱟᱹᱰᱤ ᱵᱮᱵᱚᱥᱛᱷᱟ ᱢᱮᱱᱟᱜᱼᱟ᱾ ᱦᱮᱸ, ᱟᱹᱰᱤ᱾ ᱟᱫᱚ ᱤᱱᱟᱹ ᱠᱟᱛᱮ ᱮᱱᱛᱮ ᱱᱚᱜᱼᱚᱭ ᱡᱟᱭᱜᱟ ᱦᱚᱸ ᱟᱫᱚ ᱢᱟᱱᱚᱛᱟᱱ, ᱟᱢ ᱚᱠᱟ ᱞᱮᱠᱟᱢ ᱧᱮᱞ ᱛᱟᱵᱚᱱᱟ ᱱᱩᱠᱩ ᱦᱩᱞᱜᱟᱹᱨᱤᱭᱟᱹ ᱠᱚᱣᱟᱜ ᱵᱚᱞᱤᱫᱟᱱ, ᱩᱱᱠᱩᱣᱟᱜ ᱢᱮᱦᱱᱚᱛ, ᱩᱱ ᱥᱚᱢᱚᱭ ᱩᱱᱠᱩᱣᱟᱜ ᱥᱚᱝᱜᱷᱚᱨᱥ ᱚᱠᱟ ᱞᱮᱠᱟᱢ ᱧᱮᱞ ᱛᱟᱵᱚᱱᱟ, ᱪᱮᱫ ᱮᱢ ᱞᱟᱹᱭᱟ? ᱮᱱᱛᱮ ᱢᱮᱱ ᱢᱟ ᱡᱚᱛᱚ ᱦᱚᱲ ᱵᱚᱱ ᱢᱮᱱ, ᱟᱫᱚ ᱱᱚᱣᱟ ᱨᱮ ᱜᱚᱯᱚᱲᱚ ᱡᱟᱹᱨᱩᱲᱟ᱾ ᱟᱞᱮ ᱵᱤᱦᱟᱨ ᱠᱷᱚᱱ ᱛᱷᱚᱲᱟ ᱯᱷᱩᱴ ᱧᱚᱜ ᱜᱮᱭᱟᱞᱮ᱾ ᱟᱪᱪᱷᱟ᱾ ᱩᱱᱟᱹᱜ ᱡᱚ ᱮᱠᱛᱟ ᱦᱳᱱᱟ ᱪᱟᱦᱤᱭᱮ, ᱦᱮᱸ, ᱦᱮᱸ, ᱦᱮᱸ᱾ ᱩᱱᱟᱹᱜ ᱮᱠᱛᱟ ᱵᱟᱹᱱᱩᱜ ᱞᱮᱭᱟ᱾ ᱟᱯᱱᱟᱨ ᱟᱯᱱᱟᱨ ᱜᱮ ᱛᱷᱚᱲᱟ ᱟᱪᱪᱷᱟ, ᱟᱪᱪᱷᱟ᱾ ᱟᱞᱟᱜᱽ ᱟᱞᱟᱜᱽ ᱦᱩᱭᱩᱜ ᱠᱟᱱᱟ᱾ ᱟᱫᱚ ᱮᱸᱰᱮᱠᱷᱟᱱ ᱪᱤᱠᱟᱛᱮ ᱟᱢ ᱫᱚ ᱟᱜᱮ ᱞᱟᱦᱟ ᱥᱮᱫ ᱫᱚᱢ, ᱞᱟᱦᱟᱱᱛᱤ ᱥᱮᱫ ᱫᱚᱵᱚᱱ ᱦᱩᱫᱤᱥ ᱠᱮᱭᱟ? ᱟᱪᱪᱷᱟ᱾ ᱦᱮᱸ ᱜᱮ, ᱥᱟᱹᱨᱤ ᱠᱟᱛᱷᱟ᱾ ᱡᱟᱵ ᱛᱟᱠ ᱱᱚᱣᱟ ᱫᱚ ᱟᱯᱮ ᱚᱱᱛᱮ ᱟᱨᱚᱡᱚᱜ ᱟᱹᱧ, ᱡᱮᱭᱥᱮ ᱡᱚᱛᱚ ᱦᱚᱲᱟᱜ ᱡᱚᱠᱷᱚᱱ, ᱦᱮᱸ, ᱥᱚᱦᱭᱳᱜᱽ᱾ ᱡᱷᱟᱲᱠᱷᱚᱸᱰ ᱦᱩᱭᱱᱟ, ᱩᱲᱤᱥᱥᱟ ᱦᱩᱭᱱᱟ, ᱟᱥᱟᱢ ᱦᱩᱭᱱᱟ, ᱵᱮᱝᱜᱚᱞ ᱦᱩᱭᱱᱟ᱾ ᱟᱨ ᱵᱤᱦᱟᱨ ᱢᱟ ᱢᱮᱱᱟᱜ ᱜᱮ᱾ ᱵᱤᱦᱟᱨ ᱢᱟ ᱟᱞᱮ ᱢᱟ ᱢᱮᱱᱟᱜ ᱞᱮᱜᱮ᱾ ᱦᱮᱸ᱾ ᱟᱨ ᱛᱤᱞᱠᱟ ᱢᱟᱹᱡᱷᱤ ᱢᱟ ᱜᱚᱴᱟ ᱚᱱᱟ ᱠᱚ ᱢᱮᱱᱟᱜ, ᱚᱞ ᱳᱵᱷᱟᱨ ᱤᱱᱰᱤᱭᱟ ᱨᱮᱵᱚᱱ ᱦᱮᱸ, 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 ᱣᱟᱨᱞᱰ ᱨᱮ᱾ ᱣᱟᱨᱞᱰ ᱨᱮ ᱵᱚᱱ ᱢᱟᱱᱟᱣ ᱤᱫᱤ ᱠᱟᱱᱟ᱾ ᱟᱫᱚ ᱛᱷᱚᱲᱟ ᱠᱟᱹᱴᱤᱡ ᱥᱚᱦᱭᱳᱜᱽ ᱵᱚᱱ ᱮᱢ ᱞᱮᱠᱷᱟᱡ, ᱯᱷᱤᱨ ᱟᱨᱚ ᱥᱩᱱᱫᱚᱨᱤᱠᱚᱨᱚᱱ ᱢᱮᱱ ᱦᱚᱪᱚ, ᱤᱧᱟᱹᱜ ᱢᱮᱱ ᱨᱮᱫᱚ ᱱᱚᱣᱟ ᱠᱟᱧ ᱢᱮᱱ ᱠᱮᱭᱟ, ᱵᱷᱚᱵᱤᱥ ᱨᱮ ᱱᱚᱣᱟ ᱡᱮ ᱚᱠᱟ ᱡᱟᱭᱜᱟ ᱢᱮᱱᱟᱜ, ᱛᱚ ᱞᱟᱭᱵᱨᱮᱨᱤ ᱵᱚᱱ ᱠᱷᱩᱞᱟᱹᱣ ᱫᱟᱲᱮᱭᱟᱜᱼᱟ᱾ ᱦᱮᱸ ᱜᱮ᱾ ᱟᱨ ᱟᱜᱮ ᱢᱟᱦᱟᱞ ᱵᱚᱱ ᱛᱤᱸᱜᱩ ᱫᱟᱲᱮᱭᱟᱜᱼᱟ᱾ ᱛᱤᱸᱜᱩ ᱫᱟᱲᱮᱭᱟᱜᱼᱟ, ᱦᱮᱸ ᱜᱮ᱾ ᱟᱫᱚ ᱡᱟᱦᱟᱸᱭ ᱵᱟᱦᱨᱮ ᱠᱷᱚᱱ ᱚᱱᱠᱟ ᱞᱮᱠᱟᱱ ᱯᱮᱲᱟᱭ ᱦᱮᱡ ᱮᱱᱟ, ᱦᱳᱭ, ᱦᱳᱭ᱾ ᱟᱫᱚ ᱠᱟᱹᱴᱤᱡ ᱢᱤᱫ ᱵᱟᱨ ᱧᱤᱫᱟᱹᱭ ᱠᱟᱴᱟᱣ ᱫᱟᱲᱮᱭᱟᱜᱼᱟ ᱟᱨᱟᱢ ᱛᱮ᱾ ᱥᱮ ᱥᱴᱩᱰᱮᱱᱴ ᱦᱮᱸ, ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱱᱟᱜᱟᱢ ᱱᱚᱰᱮ ᱪᱤᱛᱟᱹᱨ ᱨᱮ ᱠᱷᱚᱱ ᱥᱮ ᱞᱟᱭᱵᱨᱮᱨᱤ ᱟᱢ ᱡᱟᱦᱟᱸᱢ ᱞᱟᱹᱭ ᱠᱮᱢ ᱞᱟᱹᱭᱮᱫ ᱛᱟᱵᱚᱱ, ᱚᱱᱟ ᱠᱚ ᱵᱟᱝ ᱛᱟᱦᱮᱱ ᱠᱷᱟᱱ ᱱᱮᱠᱥᱴ ᱯᱤᱲᱦᱤ ᱪᱤᱠᱟᱹ ᱛᱮᱠᱚ ᱵᱩᱡᱟ? ᱪᱤᱠᱟᱹ ᱛᱮᱠᱚ ᱵᱩᱡᱟ? ᱟᱜᱟᱢ ᱪᱤᱠᱟᱹ ᱛᱮ ᱛᱚᱞᱚᱜ ᱛᱟᱵᱚᱱᱟ ᱟᱵᱚᱣᱟᱜ? ᱪᱤᱠᱟᱹᱛᱮ ᱛᱚᱞᱚᱜ? ᱥᱟᱹᱨᱤ ᱠᱟᱛᱷᱟ᱾ ᱟᱫᱚ ᱱᱚᱣᱟ ᱢᱤᱫ ᱦᱚᱲᱟᱜ ᱠᱟᱛᱷᱟ ᱫᱚ ᱤᱭᱟᱹ ᱫᱚ ᱵᱟᱝ ᱵᱟᱝ ᱠᱟᱱᱟ᱾ ᱦᱮᱸ, ᱦᱮᱸ᱾ ᱱᱚᱣᱟ ᱫᱚ ᱡᱚᱛᱚ ᱦᱚᱲᱟᱜ ᱥᱚᱦᱭᱳᱜᱽ᱾ ᱥᱚᱦᱭᱳᱜᱽ᱾ ᱟᱨ ᱡᱚᱛᱚ ᱦᱚᱲᱟᱜ ᱤᱱᱴᱟᱨᱮᱥᱴ ᱦᱮᱱᱟᱜᱼᱟ᱾ ᱦᱮᱸ, ᱦᱮᱸ, ᱦᱮᱸ᱾ ᱛᱚᱵᱮ ᱜᱮ ᱱᱚᱣᱟ ᱫᱚ ᱟᱵᱚ ᱵᱚᱱ ᱞᱟᱦᱟᱱᱛᱤ ᱫᱟᱲᱮᱭᱟᱜᱼᱟ᱾ ᱮᱠᱫᱚᱢ, ᱮᱠᱫᱚᱢ᱾ ᱟᱫᱚ ᱱᱚᱜᱼᱚ ᱱᱚᱝᱠᱟ ᱠᱟᱛᱷᱟ ᱟᱨᱵᱚᱱ ᱧᱮᱞᱟ ᱱᱚᱛᱮ᱾ ᱟᱫᱚ ᱚᱱᱟ ᱥᱟᱶᱛᱮ ᱱᱩᱭ ᱩᱱ ᱥᱚᱢᱚᱭ ᱨᱮᱱᱟᱜ ᱠᱟᱹᱦᱱᱤ, ᱡᱚᱠᱷᱚᱱ ᱥᱟᱫᱚᱢ ᱛᱮᱠᱚ ᱛᱚᱞ ᱠᱟᱛᱮ ᱠᱚ ᱚᱨ ᱟᱹᱜᱩ ᱞᱮᱫᱮᱭᱟ, ᱛᱷᱚᱲᱟ ᱜᱟᱱ ᱪᱤᱱᱛᱟᱹᱭ ᱛᱟᱵᱚᱱ ᱯᱮ, ᱢᱟᱱᱮ ᱢᱤᱫᱴᱮᱱ ᱦᱚᱲ ᱛᱷᱚᱲᱟ ᱜᱟᱱ ᱡᱩᱫᱤᱢ ᱚᱨᱮᱭᱟ ᱥᱤᱨᱜᱟᱹᱫ ᱛᱮ, ᱛᱤᱱᱟᱹᱜ ᱡᱳᱨ ᱦᱟᱹᱥᱩ᱾ ᱟᱛᱨᱟ ᱨᱮᱜᱮ ᱜᱚᱡᱚᱜᱼᱟ᱾ ᱱᱩᱭ ᱢᱟ ᱱᱚᱰᱮ ᱠᱷᱚᱱ ᱦᱟᱱᱟ ᱛᱤᱞᱚᱠᱯᱩᱨ ᱩᱱᱟᱹᱜ ᱡᱷᱟᱹᱞ, ᱱᱚᱰᱮ ᱠᱷᱚᱱ ᱞᱟᱜᱽᱵᱷᱟᱜᱽ, ᱦᱮᱸ, 25-30 ᱠᱤᱞᱳᱢᱤᱴᱟᱨ, 40 ᱠᱤᱞᱳᱢᱤᱴᱟᱨ᱾ ᱩᱱᱟᱹᱜ ᱡᱷᱟᱹᱞ ᱠᱷᱚᱱ ᱱᱩᱭ ᱥᱟᱫᱚᱢ ᱛᱮ ᱛᱚᱞ ᱠᱟᱛᱮ ᱠᱷᱟᱹᱞᱤ ᱠᱚ ᱦᱚᱰᱜᱚᱨ ᱟᱹᱜᱩ ᱞᱮᱫᱮᱭᱟ, ᱚᱨ ᱟᱹᱜᱩ ᱞᱮᱫᱮᱭᱟ ᱠᱚ᱾ ᱟᱨ ᱮᱱ ᱨᱮᱦᱚᱸ ᱞᱟᱸᱫᱟ ᱞᱟᱸᱫᱟ ᱛᱮ ᱱᱚᱰᱮ ᱦᱮᱡ ᱞᱮᱱᱟ᱾ ᱢᱟᱭᱟᱝ ᱡᱚᱨᱚᱜ ᱠᱟᱱ ᱛᱟᱭ ᱛᱟᱦᱮᱱᱟ ᱦᱚᱲᱢᱚ ᱠᱷᱚᱱ, ᱢᱮᱱᱠᱷᱟᱱ ᱞᱟᱸᱫᱟᱭᱮᱫ ᱛᱟᱦᱮᱱ ᱜᱮᱭᱟ, ᱜᱚᱡ ᱫᱚ ᱵᱟᱭ ᱜᱚᱡ ᱞᱮᱱᱟ᱾ ᱟᱨ ᱛᱟᱭᱚᱢ ᱛᱮ ᱯᱷᱤᱨ ᱱᱚᱣᱟ ᱛᱟᱞᱮ ᱫᱟᱨᱮ, ᱵᱟᱲᱮ ᱫᱟᱨᱮ, ᱱᱚᱣᱟ ᱵᱟᱲᱮ ᱫᱟᱨᱮ ᱨᱮᱠᱚ ᱯᱷᱟᱸᱥᱤ ᱨᱮᱠᱚ ᱟᱠᱟ ᱠᱮᱫᱮᱭᱟ ᱟᱨ ᱱᱚᱣᱟ ᱡᱟᱭᱜᱟ ᱨᱮᱠᱚ ᱛᱚᱯᱟ ᱞᱮᱫᱮᱭᱟ᱾